ᱛᱮᱦᱮᱧᱟᱜ ᱱᱚᱣᱟ ᱵᱷᱤᱰᱤᱭᱳ ᱨᱮᱫᱚ ᱛᱟᱵᱚ ᱵᱮᱲᱟ ᱦᱟᱹᱥᱩᱨᱤᱧ ᱫᱮᱠᱷᱟᱣ ᱟᱯᱮ ᱛᱟᱵᱚᱱᱟ᱾ ᱦᱮᱸ, ᱟᱹᱰᱤ ᱪᱚᱨᱚᱠ ᱧᱮᱞᱚᱜ ᱜᱮᱭᱟ ᱟᱞᱮᱭᱟᱜ ᱱᱚᱰᱮ ᱠᱷᱚᱱᱟᱜ ᱵᱮᱲᱟ ᱚᱠᱟ ᱞᱮᱠᱟ ᱠᱟᱛᱮ ᱦᱟᱹᱥᱩᱨᱚᱜᱼᱟ᱾ ᱟᱫᱚ ᱚᱱᱟ ᱵᱮᱲᱟ ᱦᱟᱹᱥᱩᱨᱤᱧ ᱫᱮᱠᱷᱟᱣ ᱟᱯᱮ ᱛᱟᱵᱚᱱᱟ᱾ ᱟᱞᱮᱭᱟᱜ ᱱᱚᱰᱮ ᱠᱷᱚᱱᱟᱜ ᱫᱚ ᱥᱯᱮᱥᱟᱞᱤ ᱟᱹᱰᱤ ᱢᱟᱱᱮ ᱪᱮᱨᱦᱟ ᱜᱮ ᱧᱮᱞ ᱧᱟᱢᱚᱜᱼᱟ ᱵᱮᱲᱟ ᱦᱟᱹᱥᱩᱨ ᱫᱚ᱾ ᱟᱫᱚ ᱪᱚᱞᱚ ᱚᱱᱟ ᱦᱚᱸᱧ ᱫᱮᱠᱷᱟᱣ ᱟᱯᱮ ᱛᱟᱵᱚᱱᱟ ᱪᱮᱫ ᱞᱮᱠᱟ ᱵᱮᱲᱟ ᱦᱟᱹᱥᱩᱨᱚᱜ ᱠᱟᱱᱟ, ᱦᱮᱸ ᱥᱮ᱾ ᱱᱤᱛᱚᱜ ᱫᱚ ᱵᱮᱲᱟᱧ ᱯᱷᱳᱴᱳᱭᱟ, ᱪᱟᱸᱫᱳᱣᱟᱜ ᱦᱟᱹᱥᱩᱨᱤᱧ ᱵᱷᱤᱰᱤᱭᱳᱭᱮᱫᱼᱟ, ᱧᱮᱞ ᱯᱮ ᱛᱟᱵᱚᱱ ᱪᱮᱫ ᱞᱮᱠᱟ ᱪᱟᱸᱫᱳᱭ ᱦᱟᱹᱥᱩᱨᱚᱜ ᱠᱟᱱᱟ ᱟᱞᱮ ᱱᱚᱰᱮ ᱠᱷᱚᱱᱟᱜ᱾ ᱟᱹᱰᱤ ᱱᱟᱯᱟᱭ ᱧᱮᱞᱚᱜ ᱜᱮᱭᱟ ᱱᱚᱰᱮ, ᱟᱞᱮ ᱱᱚᱰᱮ ᱠᱷᱚᱱ ᱫᱚ᱾ ᱜᱟᱛᱮ ᱠᱚ, ᱧᱮᱞ ᱧᱟᱢᱮᱫᱼᱟ ᱯᱮ, ᱱᱩᱜᱼᱩᱭ ᱛᱚᱨᱟ ᱵᱮᱲᱟ ᱦᱟᱹᱥᱩᱨᱚᱜ ᱠᱟᱱᱟ ᱵᱟᱹᱭ ᱵᱟᱹᱭ ᱛᱮ᱾ ᱚᱸᱰᱮ ᱜᱮ ᱟᱥᱛᱮ ᱟᱥᱛᱮ ᱛᱮ, ᱟᱥᱛᱮ ᱟᱥᱛᱮ ᱛᱮ ᱚᱸᱰᱮ ᱜᱮ ᱟᱫᱚ ᱦᱟᱹᱥᱩᱨ ᱪᱟᱵᱟᱜᱼᱟ᱾ ᱢᱟᱱᱮ ᱪᱮᱫ ᱤᱧ ᱞᱟᱹᱭ ᱟᱯᱮᱭᱟ, ᱱᱚᱸᱰᱮ ᱜᱮ ᱪᱷᱟᱱ ᱟᱸᱜᱮᱱᱚᱜᱼᱟ᱾ ᱟᱫᱚ ᱵᱮᱲᱟ ᱫᱚ ᱵᱟᱭ ᱧᱮᱞᱚᱜᱼᱟ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱥᱟᱺᱜᱤᱧ ᱢᱟᱴᱷ ᱦᱟᱱᱟ ᱦᱟᱱᱛᱮ᱾ ᱟᱫᱚ ᱵᱮᱲᱟ ᱦᱟᱹᱥᱩᱨᱚᱜ ᱠᱟᱱᱟ, ᱧᱮᱞ ᱯᱮ ᱛᱟᱵᱚᱱ᱾ ᱪᱮᱫ ᱤᱧ ᱞᱟᱹᱭ ᱟᱯᱮᱭᱟ, ᱞᱟᱦᱟ ᱫᱷᱟᱣ ᱡᱟᱦᱟᱸ ᱵᱷᱤᱰᱤᱭᱳᱧ ᱫᱮᱠᱷᱟᱣᱟᱫ ᱯᱮ ᱛᱟᱦᱮᱱᱟ ᱦᱚᱱᱴᱮᱰ ᱯᱞᱮᱥ, ᱛᱚ ᱦᱟᱱᱮ ᱛᱚᱨᱟ ᱧᱮᱞᱚᱜ ᱠᱟᱱᱟ, ᱚᱱᱟ ᱡᱟᱭᱜᱟ ᱨᱮᱜᱮᱧ ᱪᱟᱞᱟᱣ ᱞᱮᱱ ᱛᱟᱦᱮᱱᱟ ᱵᱷᱤᱰᱤᱭᱳ ᱵᱮᱱᱟᱣ᱾ ᱚᱸᱰᱮ ᱫᱚ ᱟᱹᱰᱤ ᱢᱟᱱᱮ ᱪᱮᱫ ᱠᱚ ᱞᱟᱹᱭᱟ, ᱦᱚᱱᱴᱮᱰ ᱜᱮᱭᱟ᱾ ᱟᱨ ᱵᱮᱲᱟ ᱫᱚᱭ ᱦᱟᱹᱥᱩᱨᱚᱜ ᱠᱟᱱᱟ, ᱧᱮᱞ ᱯᱮ᱾ ᱡᱟᱦᱟᱸᱭ ᱠᱚ ᱦᱟᱱᱟ ᱩᱞ ᱵᱩᱴᱟᱹ ᱨᱮᱭᱟᱜ ᱵᱷᱤᱰᱤᱭᱳ ᱵᱟᱯᱮ ᱧᱮᱞ ᱟᱠᱟᱫᱼᱟ, ᱱᱚᱣᱟ ᱟᱭ ᱵᱟᱴᱟᱱ ᱨᱤᱧ ᱫᱚᱦᱚ ᱠᱟᱜ ᱠᱟᱱᱟ, ᱪᱟᱣ ᱠᱟᱛᱮ ᱧᱮᱞ ᱟᱹᱜᱩᱭ ᱛᱟᱵᱚᱱ ᱯᱮ᱾ ᱛᱚ ᱧᱮᱞ ᱯᱮ ᱛᱟᱵᱚᱱ ᱵᱮᱲᱟ ᱪᱮᱫ ᱞᱮᱠᱟ ᱦᱟᱹᱥᱩᱨᱚᱜ ᱠᱟᱱᱟᱭ᱾ ᱠᱚ ᱧᱮᱞ ᱯᱮ, ᱢᱮᱱᱠᱷᱟᱱ ᱠᱮᱢᱮᱨᱟ ᱨᱮᱫᱚ ᱩᱱᱟᱹᱜ ᱪᱚᱨᱚᱠ ᱵᱟᱭ ᱧᱮᱞᱚᱜ ᱠᱟᱱᱟ᱾ ᱡᱩᱫᱤ ᱨᱤᱭᱮᱞ ᱨᱮᱯᱮ ᱧᱮᱞ ᱠᱮᱭᱟ, ᱛᱟᱦᱚᱞᱮ ᱯᱮ ᱞᱟᱹᱭ ᱠᱮᱭᱟ, "ᱳᱣᱟᱣ!" ᱧᱮᱞ ᱯᱮ ᱜᱟᱛᱮ ᱠᱚ, ᱪᱮᱫ ᱞᱮᱠᱟ ᱠᱮᱪᱟᱜ ᱪᱟᱵᱟᱜ ᱠᱟᱱᱟ ᱞᱟᱛᱟᱨ ᱥᱮᱫ᱾ ᱞᱟᱛᱟᱨ ᱥᱮᱫ ᱫᱚ ᱜᱚᱞᱟᱜ ᱠᱟᱱᱟ, ᱧᱮᱞ ᱯᱮ, ᱞᱟᱛᱟᱨ ᱠᱷᱚᱱᱟᱜ ᱜᱚᱞᱟ ᱜᱚᱞᱟ ᱛᱮ ᱮᱠᱫᱚᱢ ᱜᱚᱞᱟ ᱪᱟᱵᱟᱜᱼᱟᱭ᱾ ᱜᱟᱛᱮ ᱠᱚ, ᱧᱮᱞ ᱫᱟᱲᱮᱭᱟᱭ ᱠᱟᱱᱟ ᱯᱮ ᱩᱛᱟᱹᱨ ᱵᱮᱲᱟ, ᱟᱹᱰᱤ ᱚᱞᱯᱚ ᱜᱮ ᱧᱮᱞᱚᱜ ᱠᱟᱱᱟ, ᱦᱩᱰᱤᱧ ᱦᱩᱰᱤᱧ ᱧᱚᱜ ᱧᱮᱞᱚᱜ ᱠᱟᱱᱟ, ᱠᱮᱪᱟᱜ ᱠᱮᱪᱟᱜ ᱧᱮᱞᱚᱜ ᱠᱟᱱᱟ᱾ ᱢᱟᱱᱮ ᱟᱹᱰᱤᱴᱟ, ᱢᱟᱱᱮ ᱪᱮᱫ ᱞᱟᱹᱭᱟ, 70% ᱜᱮ ᱢᱟᱱᱮ ᱦᱟᱹᱥᱩᱨ ᱟᱠᱟᱱᱟᱭ ᱟᱨ ᱠᱟᱹᱴᱤᱡ ᱪᱟᱞᱟᱝ ᱢᱮᱱᱟᱭᱟ᱾ ᱛᱟᱹᱱᱤ ᱧᱮᱞ ᱯᱮ, ᱦᱩᱰᱤᱧ ᱦᱩᱰᱤᱧ ᱵᱟᱭ ᱧᱮᱞ ᱴᱷᱤᱠᱟᱹᱜ ᱠᱟᱱᱟ, ᱟᱨᱚ ᱡᱩᱢ ᱠᱟᱛᱮᱧ ᱫᱮᱠᱷᱟᱣ ᱟᱯᱮ ᱠᱟᱱᱟ᱾ ᱟᱞᱮ ᱱᱚᱰᱮ ᱠᱷᱚᱱ ᱫᱚ ᱵᱮᱲᱟ ᱦᱟᱹᱥᱩᱨ ᱟᱹᱰᱤ ᱱᱟᱯᱟᱭ ᱧᱮᱞᱚᱜ ᱜᱮᱭᱟ᱾ ᱛᱚ ᱛᱮᱦᱮᱧ ᱤᱧ ᱫᱮᱠᱷᱟᱣᱟᱫ ᱯᱮ ᱛᱟᱵᱚᱱᱟ᱾ ᱟᱨ ᱤᱧ ᱦᱚᱸ ᱫᱤᱱᱟᱹᱢ ᱫᱤᱱ ᱫᱚ ᱵᱟᱹᱧ ᱧᱮᱞ ᱜᱮᱭᱟ, ᱛᱮᱦᱮᱧ ᱜᱤᱧ ᱧᱮᱞ ᱠᱮᱜᱼᱟ, ᱟᱯᱮ ᱠᱚ ᱫᱮᱠᱷᱟᱣᱟᱫ ᱯᱮᱭᱟ ᱟᱨ ᱛᱮᱦᱮᱧ ᱤᱧ ᱦᱚᱸᱧ ᱧᱮᱞ ᱠᱮᱜᱼᱟ᱾ ᱧᱮᱞ ᱯᱮ, ᱧᱮᱞᱚᱜ ᱠᱟᱱ ᱜᱮᱭᱟ ᱮᱠᱷᱚᱱᱳ᱾ ᱛᱤᱱᱟᱹᱜ ᱪᱚᱴ ᱨᱮ ᱵᱮᱲᱟᱭ ᱦᱟᱹᱥᱩᱨ ᱮᱱᱟ ᱟᱞᱮ ᱱᱚᱛᱮ ᱨᱮ, ᱧᱮᱞ ᱠᱮᱜᱼᱟ ᱯᱮ᱾ ᱟᱨ ᱦᱟᱱᱟ ᱦᱟᱱᱛᱮ ᱛᱟᱵᱚᱱ ᱧᱮᱞ ᱯᱮ᱾ ᱟᱨ ᱧᱮᱞ ᱯᱮ, ᱵᱮᱲᱟ ᱫᱚᱭ ᱦᱟᱹᱥᱩᱨᱚᱜ ᱠᱟᱱᱟ, ᱱᱚᱝᱠᱟ ᱵᱟᱹᱭ ᱵᱟᱹᱭ ᱛᱮ ᱦᱟᱹᱥᱩᱨ ᱪᱟᱵᱟᱭᱮᱱᱟᱭ᱾ ᱜᱟᱛᱮ ᱠᱚ, ᱱᱩᱱᱟᱹᱜ ᱮ ᱦᱩᱰᱤᱧᱮᱱᱟ ᱵᱮᱲᱟ, ᱟᱫᱚ ᱢᱟᱱᱮ ᱧᱮᱞ ᱧᱟᱢ ᱜᱮ ᱵᱟᱭ ᱧᱮᱞ ᱧᱟᱢᱚᱜ ᱠᱟᱱᱟ᱾ ᱱᱩᱜᱼᱩᱭ ᱛᱟᱨᱟ ᱧᱮᱞ ᱯᱮ᱾ ᱛᱚ ᱜᱟᱛᱮ ᱠᱚᱧ ᱫᱮᱠᱷᱟᱣᱟᱫ ᱯᱮ ᱛᱟᱵᱚᱱᱟ ᱵᱮᱲᱟ ᱦᱟᱹᱥᱩᱨ ᱟᱞᱮ ᱱᱚᱰᱮ ᱠᱷᱚᱱᱟᱜ ᱚᱠᱟ ᱞᱮᱠᱟ ᱧᱮᱞᱚᱜ ᱜᱮᱭᱟ᱾ ᱟᱨ ᱫᱤᱱᱟᱹᱢ ᱫᱤᱱ ᱫᱚ ᱤᱧ ᱦᱚᱸ ᱵᱮᱲᱟ ᱦᱟᱹᱥᱩᱨ ᱵᱟᱹᱧ ᱧᱮᱞ ᱵᱟᱲᱟᱭ ᱜᱮᱭᱟ, ᱟᱫᱚ ᱛᱮᱦᱮᱧ ᱜᱮ ᱟᱯᱮ ᱠᱚᱦᱚᱧ ᱫᱮᱠᱷᱟᱣᱟᱫ ᱯᱮᱭᱟ ᱟᱨ ᱤᱧ ᱦᱚᱸᱧ ᱧᱮᱞ ᱠᱮᱫ ᱛᱟᱵᱚᱱᱟ ᱵᱮᱲᱟ ᱦᱟᱹᱥᱩᱨ ᱚᱠᱟ ᱞᱮᱠᱟ ᱵᱮᱲᱟ ᱦᱟᱹᱥᱩᱨ᱾ ᱟᱫᱚ ᱪᱚᱞᱚ ᱛᱮᱦᱮᱧᱟᱜ ᱵᱷᱤᱰᱤᱭᱳ ᱫᱚ ᱛᱟᱵᱚᱱ ᱱᱚᱰᱮ ᱜᱤᱧ ᱢᱩᱪᱟᱹᱫ ᱠᱟᱜ ᱠᱟᱱᱟ᱾ ᱪᱮᱫ ᱞᱮᱠᱟ ᱦᱩᱭᱱᱟ ᱠᱚᱢᱮᱱᱴ ᱠᱟᱛᱮ ᱞᱟᱹᱭᱟᱹᱧ ᱛᱟᱵᱚᱱ ᱯᱮ᱾ ᱟᱨ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱠᱟᱜ ᱯᱮ᱾ ᱚᱱᱟ ᱫᱚ ᱢᱟ ᱮᱱᱠᱷᱟᱱ ᱥᱟᱱᱟᱢ ᱠᱚ ᱡᱚᱦᱟᱨ᱾